ᱥᱟᱱᱟᱢ ᱠᱚᱜᱮ ᱥᱮᱛᱟᱜ ᱡᱚᱦᱟᱨ᱾ ᱥᱮᱛᱟᱜ ᱥᱮᱛᱟᱜ ᱜᱟᱹᱰᱤ ᱥᱟᱯᱷᱟᱧ ᱪᱷᱩᱴᱟᱹᱣ ᱠᱟᱱ ᱛᱟᱵᱚᱱᱟ, ᱪᱮᱫᱟᱜ ᱥᱮ ᱜᱟᱯᱟ ᱫᱚ ᱜᱚᱝᱜᱟ ᱥᱱᱟᱱ, ᱜᱟᱝᱜᱟ ᱛᱮ ᱰᱟᱹᱵᱽᱨᱟᱹᱜ ᱠᱚ ᱪᱟᱞᱟᱜᱼᱟ ᱟᱭᱢᱟ ᱦᱚᱲ ᱜᱮ᱾ ᱞᱟᱦᱟ ᱛᱮᱫᱚ ᱠᱚᱢᱟᱨᱥᱤᱭᱟᱞ ᱜᱟᱹᱰᱤᱧ ᱪᱟᱞᱟᱣᱮᱫ ᱠᱟᱱ ᱛᱟᱦᱮᱱᱚᱜᱼᱟ, ᱚᱱᱟᱛᱮ ᱯᱨᱚᱛᱮᱠ ᱵᱚᱪᱷᱚᱨ ᱱᱚᱝᱠᱟᱱ ᱵᱷᱟᱲᱟᱧ ᱧᱟᱢᱮᱫ ᱠᱟᱱ ᱛᱟᱦᱮᱱᱚᱜᱼᱟ᱾ ᱱᱮᱥ ᱫᱚ ᱢᱟᱱᱛᱷᱞᱤ ᱜᱟᱹᱰᱤᱧ ᱪᱟᱞᱟᱣ ᱮᱫᱟ, ᱚᱱᱟᱛᱮ ᱱᱩᱭ ᱢᱟᱹᱞᱤᱠ ᱥᱮᱨᱚᱠᱚᱢ ᱵᱷᱟᱲᱟ ᱵᱟᱭ ᱠᱷᱟᱴᱟᱣᱟ᱾ ᱛᱚᱵᱩᱣ ᱢᱟᱡᱷᱮ ᱢᱟᱡᱷᱮ ᱡᱩᱫᱤ ᱯᱷᱟᱸᱠᱟᱧ ᱛᱟᱦᱮᱱ ᱠᱷᱟᱡ ᱵᱷᱟᱲᱟᱧ ᱪᱟᱞᱟᱜ ᱜᱮᱭᱟ᱾ ᱚᱱᱟᱛᱮ ᱵᱟᱹᱧ ᱟᱸᱥ ᱠᱟᱱ ᱛᱟᱦᱮᱱᱚᱜᱼᱟ ᱡᱮ ᱱᱤᱭᱟᱹ ᱵᱷᱟᱲᱟ ᱦᱚᱸ ᱱᱮᱥ ᱫᱚᱧ ᱪᱟᱞᱟᱜᱼᱟ᱾ ᱛᱚ ᱚᱱᱟ ᱛᱮᱜᱮ ᱥᱚᱠᱟᱞ ᱥᱚᱠᱟᱞ ᱜᱟᱹᱰᱤ ᱥᱟᱯᱷᱟᱧ ᱪᱷᱩᱴᱟᱹᱣ ᱠᱟᱱ ᱛᱟᱵᱚᱱᱟ᱾ ᱡᱟᱣ ᱥᱮᱨᱢᱟ ᱫᱚ 1-2ᱴᱟ ᱥᱚᱢᱚᱭ ᱜᱟᱹᱰᱤᱧ ᱞᱟᱜᱟᱣᱮᱫ ᱠᱟᱱ ᱛᱟᱦᱮᱱᱚᱜᱼᱟ ᱟᱨ 3ᱴᱟ ᱠᱚᱛᱮ ᱞᱮ ᱩᱴᱷᱟᱹᱣ ᱪᱟᱞᱟᱜ ᱠᱟᱱ ᱛᱟᱦᱮᱱᱚᱜᱼᱟ᱾ ᱱᱮᱥ ᱫᱚ ᱥᱚᱠᱟᱞ 8ᱴᱟ ᱥᱚᱢᱚᱭ ᱜᱟᱹᱰᱤ ᱠᱚ ᱠᱷᱚᱡᱽ ᱠᱟᱱᱟ, ᱵᱟᱹᱧ ᱵᱟᱰᱟᱭᱟ ᱪᱮᱫ ᱠᱷᱟᱹᱛᱤᱨ, ᱚᱸᱰᱮ ᱪᱟᱞᱟᱣ ᱠᱟᱛᱮ ᱜᱮᱵᱚᱱ ᱵᱩᱡᱷᱟᱹᱣᱟ᱾ ᱟᱨ ᱤᱧ ᱦᱚᱸ ᱥᱚᱠᱟᱞ ᱥᱚᱠᱟᱞ ᱰᱟᱹᱵᱽᱨᱟᱹ ᱥᱟᱯᱷᱟ ᱵᱟᱲᱟ ᱠᱟᱛᱮ, ᱵᱟᱥᱠᱮᱭᱟᱜ ᱡᱚᱢ ᱵᱟᱲᱟ ᱠᱟᱛᱮ ᱤᱧ ᱨᱮᱰᱤᱭᱮᱱᱟ᱾ ᱟᱨ ᱱᱚᱜᱼᱚᱭ ᱛᱤᱧ ᱠᱚᱢᱵᱚᱞ, ᱪᱮᱫᱟᱜ ᱥᱮ ᱚᱸᱰᱮ ᱢᱤᱫ ᱧᱤᱫᱟᱹ ᱛᱟᱦᱮᱱ ᱦᱩᱭᱩᱜᱼᱟ, ᱨᱮᱭᱟᱲᱟ, ᱚᱱᱟᱛᱮ ᱤᱫᱤ ᱛᱚᱨᱟᱭ ᱦᱩᱭᱩᱜ ᱠᱟᱱᱟ᱾ ᱟᱨ ᱤᱧ ᱞᱮᱠᱟᱱ ᱰᱨᱟᱭᱵᱷᱟᱨ ᱵᱚᱭᱦᱟ ᱚᱠᱚᱭ ᱠᱚᱯᱮ ᱪᱟᱞᱟᱜ ᱠᱟᱱ ᱛᱟᱵᱚᱱᱟ, ᱚᱵᱚᱥᱥᱳᱭ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ᱾ ᱟᱞᱮ ᱥᱮᱱᱟᱜ ᱰᱟᱦᱟᱨ ᱫᱚ ᱯᱤᱪ ᱨᱳᱰ ᱰᱟᱦᱟᱨ ᱠᱟᱱᱟ, ᱛᱚᱵᱩ ᱚᱵᱚᱥᱛᱷᱟ ᱟᱹᱰᱤ ᱵᱟᱹᱲᱤᱡ ᱪᱟᱵᱟᱣ ᱠᱟᱱᱟ᱾ ᱥᱚᱨᱠᱟᱨ ᱱᱚᱛᱮᱱᱟᱜ ᱰᱟᱦᱟᱨ ᱜᱮ ᱵᱟᱭ ᱡᱩᱛ ᱫᱟ, ᱛᱚᱵᱩ ᱱᱤᱝᱠᱟ ᱠᱟᱛᱮ ᱜᱮ ᱪᱟᱞᱟᱜ ᱦᱤᱡᱩᱜ ᱦᱩᱭ ᱦᱟᱛᱟᱲᱚᱜ ᱠᱟᱱᱟ᱾ ᱟᱨ ᱧᱮᱞ ᱧᱮᱞ ᱛᱮᱜᱮ ᱟᱹᱜᱩᱢᱯᱩᱨᱤᱧ ᱛᱤᱭᱟᱹᱜ ᱠᱮᱫᱟ᱾ ᱡᱟᱦᱟᱸᱭ ᱯᱟᱹᱴᱤ ᱤᱱᱟᱹᱜ ᱥᱚᱠᱟᱞ ᱨᱮ ᱜᱟᱹᱰᱤ ᱠᱚ ᱠᱷᱚᱡᱚᱜ ᱠᱟᱱᱟ, ᱤᱧᱟᱹᱜ ᱜᱩᱱᱟᱹᱱ ᱯᱟᱥᱮ ᱩᱱᱠᱩ ᱥᱚᱠᱟᱞ ᱥᱚᱠᱟᱞ ᱪᱟᱞᱟᱜᱼᱟ᱾ ᱛᱚᱵᱮ ᱤᱧᱟᱹᱜ ᱯᱟᱹᱛᱭᱟᱹᱣ ᱵᱟᱹᱱᱩᱜᱼᱟ ᱡᱮ ᱩᱱᱠᱩ ᱥᱚᱠᱟᱞ ᱥᱚᱠᱟᱞ ᱠᱚ ᱫᱮᱡᱚᱜᱼᱟ᱾ ᱡᱩᱫᱤ ᱩᱱᱠᱩ ᱯᱟᱹᱴᱤ ᱵᱟᱝᱜᱟᱞᱤ ᱠᱟᱱᱟ ᱠᱚ, ᱛᱟᱦᱞᱮ ᱥᱚᱠᱟᱞ ᱨᱮᱠᱚ ᱫᱮᱡᱚᱜᱼᱟ, ᱟᱨ ᱚᱱᱠᱟ ᱜᱮ ᱡᱩᱫᱤ ᱟᱵᱚ ᱦᱚᱲ ᱦᱚᱯᱚᱱ ᱠᱟᱱᱟ ᱠᱚ, ᱛᱚᱵᱮ ᱤᱱᱟᱹᱜ ᱥᱚᱠᱟᱞ ᱨᱮ ᱦᱚᱭᱛᱳ ᱵᱟᱠᱚ ᱫᱮᱡ ᱫᱟᱲᱮᱭᱟᱜᱼᱟ᱾ ᱱᱤᱛ ᱫᱚᱧ ᱥᱮᱴᱮᱨ ᱮᱱᱟ ᱜᱟᱡᱚᱞ ᱨᱮ᱾ ᱛᱮᱦᱮᱧ ᱫᱚ ᱨᱚᱵᱤᱵᱟᱨ ᱠᱟᱱᱟ, ᱚᱱᱟᱛᱮ ᱜᱟᱡᱚᱞ ᱦᱚᱸ ᱟᱹᱰᱤ ᱥᱮᱛᱟᱜ ᱫᱚ ᱵᱟᱝ ᱵᱷᱤᱲᱟ, ᱯᱷᱟᱸᱠᱟ ᱯᱷᱟᱸᱠᱟ ᱜᱮᱭᱟ᱾ ᱟᱫᱚ ᱱᱚᱜᱼᱚᱭ ᱱᱤᱛᱚᱜ ᱴᱨᱟᱯᱷᱤᱠ ᱨᱮ ᱢᱤᱱᱟᱹᱧᱟ᱾ ᱮᱱᱦᱚᱸ ᱠᱤᱪᱷᱩ ᱠᱤᱪᱷᱩ ᱱᱚᱜᱼᱚ ᱱᱚᱝᱠᱟᱱ ᱜᱩᱨᱤᱵ ᱦᱚᱲ ᱠᱚ ᱛᱟᱦᱮᱱ ᱠᱷᱟᱡ ᱜᱮ ᱥᱴᱮᱥᱚᱱ ᱫᱚ ᱵᱷᱤᱲᱚᱜᱼᱟ᱾ ᱡᱟᱦᱟᱸ ᱡᱟᱭᱜᱟᱧ ᱪᱟᱞᱟᱜ ᱠᱟᱱᱟ, ᱜᱟᱡᱚᱞ ᱠᱷᱚᱱ 3-4 ᱠᱤᱞᱳᱢᱤᱴᱟᱨ ᱵᱷᱤᱛᱨᱤ ᱵᱚᱞᱚᱜ ᱦᱩᱭᱩᱜᱼᱟ᱾ ᱱᱚᱣᱟ ᱰᱟᱦᱟᱨ ᱛᱮᱫᱚ ᱞᱟᱦᱟᱧ ᱪᱟᱞᱟᱣ ᱵᱟᱲᱟ ᱟᱠᱟᱱᱟ᱾ ᱥᱚᱢᱚᱭ ᱫᱚ ᱰᱟᱦᱟᱨ ᱦᱚᱸ ᱟᱹᱰᱤ ᱵᱟᱹᱲᱤᱡ ᱜᱮ ᱛᱟᱦᱮᱸ ᱠᱟᱱᱟ᱾ ᱱᱤᱛ ᱫᱚ ᱰᱟᱦᱟᱨ ᱦᱚᱸ ᱟᱹᱰᱤ ᱢᱚᱡᱽ ᱠᱚ ᱡᱩᱛ ᱠᱟᱫᱟ᱾ ᱡᱩᱛ ᱠᱟᱛᱮ ᱫᱚ ᱯᱨᱚᱛᱷᱚᱢ ᱵᱟᱨᱤᱧ ᱵᱚᱞᱚᱜ ᱠᱟᱱᱟ᱾ ᱟᱨ ᱱᱚᱣᱟ ᱮᱞᱟᱠᱟ ᱨᱮ ᱡᱟᱦᱟᱱᱟᱜ ᱵᱟᱝ ᱡᱟᱦᱟᱱᱟᱜ ᱢᱤᱫᱴᱮᱡ ᱯᱨᱳᱜᱨᱟᱢ ᱦᱩᱭᱩᱜ ᱜᱮᱭᱟ, ᱪᱮᱫᱟᱜ ᱥᱮ ᱱᱚᱣᱟ ᱫᱚ ᱢᱩᱥᱞᱤᱢ ᱮᱞᱟᱠᱟ ᱠᱟᱱᱟ᱾ ᱢᱩᱥᱞᱤᱢ ᱮᱞᱟᱠᱟ ᱨᱮᱵᱚᱱ ᱵᱟᱲᱟᱭ ᱜᱮᱭᱟ, ᱜᱤᱫᱟᱹᱨ ᱯᱤᱫᱟᱹᱨ ᱰᱟᱦᱟᱨ ᱟᱲᱮ ᱟᱲᱮ ᱛᱮᱜᱮ ᱠᱚ ᱡᱩᱱᱩ ᱡᱩᱯᱩ ᱠᱚ ᱫᱟᱹᱲ ᱵᱟᱲᱟᱭᱟ᱾ ᱜᱟᱹᱰᱤ ᱪᱟᱞᱟᱣ ᱦᱚᱸ ᱟᱹᱰᱤ ᱵᱚᱛᱚᱨ ᱜᱮ ᱵᱩᱡᱷᱟᱹᱜᱼᱟ, ᱚᱱᱟᱛᱮ ᱜᱤᱭᱟᱨ ᱜᱮ ᱢᱮᱱᱴᱮᱱ ᱠᱟᱛᱮ ᱢᱚᱡᱽ ᱛᱮ ᱪᱟᱞᱟᱜ ᱦᱩᱭᱩᱜ ᱠᱟᱱᱟ᱾ ᱧᱮᱞ ᱧᱮᱞ ᱛᱮᱜᱮᱧ ᱛᱤᱭᱟᱹᱜ ᱠᱮᱫᱟ ᱟᱨ ᱱᱩᱭ ᱢᱟᱨᱟᱝ ᱜᱚ ᱜᱮ ᱰᱟᱦᱟᱨᱮ ᱩᱫᱩᱜ ᱟᱹᱧ ᱠᱟᱱᱟ ᱜᱟᱹᱰᱤ ᱯᱟᱨᱠᱤᱝ ᱞᱟᱹᱜᱤᱫ, ᱟᱨ ᱱᱚᱰᱮ ᱜᱮᱠᱚ ᱫᱮᱡᱚᱜᱼᱟ᱾ ᱚᱸᱰᱮ ᱦᱮᱡ ᱠᱟᱛᱮ ᱤᱧ ᱧᱮᱞᱮᱫ ᱠᱚᱣᱟ, ᱠᱤᱪᱷᱩ ᱫᱚ ᱵᱟᱝᱜᱟᱞᱤ, ᱠᱤᱪᱷᱩ ᱫᱚ ᱦᱚᱲ, ᱢᱮᱥᱟᱞ ᱠᱚᱥᱟᱞ ᱠᱟᱛᱮ ᱠᱚ ᱪᱟᱞᱟᱜ ᱠᱟᱱᱟ᱾ ᱛᱚᱵᱮ ᱮᱱᱟᱱ ᱨᱮ ᱢᱤᱫᱴᱮᱡ ᱠᱟᱛᱷᱟᱧ ᱞᱟᱹᱭ ᱞᱮᱫ, 8ᱴᱟ ᱥᱚᱢᱚᱭ ᱜᱟᱹᱰᱤ ᱠᱚ ᱠᱷᱚᱡᱽ ᱠᱟᱱᱟ ᱟᱨ ᱱᱤᱛᱚᱜ ᱠᱚ ᱪᱟᱞᱟᱜ ᱠᱟᱱᱟ ᱯᱨᱟᱭ 1ᱴᱟ 2ᱴᱟ ᱥᱚᱢᱚᱭ, ᱯᱨᱟᱭ 2-3 ᱜᱷᱚᱱᱴᱟ ᱜᱮ ᱞᱮᱴ᱾ ᱟᱨᱦᱚᱸ ᱰᱟᱦᱟᱨ ᱛᱮ ᱪᱟᱞᱟᱜ ᱪᱟᱞᱟᱜ ᱛᱩᱞᱩᱡ ᱛᱤᱱᱟᱹᱜ ᱪᱮᱫ ᱥᱚᱢᱚᱥᱥᱟ ᱢᱮᱱᱟᱜᱼᱟ, ᱧᱮᱞᱟᱵᱚᱱ᱾ ᱦᱚᱲ ᱦᱚᱯᱚᱱᱟᱜ ᱫᱚ ᱵᱟᱹᱨᱭᱟᱹᱛᱚᱜ ᱮᱢ ᱪᱟᱞᱟᱜ, ᱞᱩᱝᱛᱤᱜ ᱮᱢ ᱪᱟᱞᱟᱜ, ᱥᱮ ᱵᱟᱹᱦᱩ ᱠᱩᱲᱤ ᱧᱮᱧᱮᱞᱮᱢ ᱪᱟᱞᱟᱜ, ᱧᱮᱯᱮᱞᱚᱜ ᱮᱢ ᱪᱟᱞᱟᱜ, ᱡᱟᱦᱟᱱᱟᱜ ᱵᱟᱝ ᱡᱟᱦᱟᱱᱟᱜ ᱢᱤᱫᱴᱮᱡ ᱥᱚᱢᱚᱥᱥᱟ ᱫᱚ ᱛᱟᱦᱮᱱ ᱜᱮᱭᱟ᱾ ᱵᱟᱝ ᱫᱚ ᱵᱚᱞᱮ ᱵᱟᱛᱟᱥᱟ ᱵᱟᱹᱧ ᱠᱤᱨᱤᱧ ᱠᱟᱜ, ᱚᱠᱚᱭ ᱫᱚ ᱵᱚᱞᱮ ᱫᱷᱩᱯᱠᱟᱹᱴᱷᱤ ᱵᱟᱹᱧ ᱠᱤᱨᱤᱧ ᱠᱟᱜ, ᱚᱠᱚᱭ ᱫᱚ ᱵᱚᱞᱮ ᱟᱡ ᱛᱮᱧᱟᱝ ᱵᱟᱭ ᱦᱮᱡ ᱠᱟᱱᱟ, ᱱᱤᱭᱟᱹ ᱠᱚ ᱥᱚᱢᱚᱥᱥᱟ ᱛᱟᱦᱮᱸ ᱛᱮᱜᱮ ᱛᱟᱦᱮᱱᱟ᱾ ᱛᱚᱵᱩ ᱱᱤᱝᱠᱟ ᱠᱟᱛᱮ ᱜᱮ ᱪᱟᱞᱟᱜ ᱦᱩᱭᱩᱜ ᱠᱟᱱᱟ᱾ ᱟᱨ ᱱᱤᱝᱠᱟ ᱠᱚᱛᱮ ᱜᱤᱧ ᱦᱮᱡ ᱥᱮᱴᱮᱨ ᱠᱮᱫᱟ ᱱᱚᱜᱼᱚᱭ ᱥᱟᱢᱥᱤ ᱨᱮᱱᱟᱜ ᱵᱟᱭᱯᱟᱥ, ᱡᱟᱦᱟᱸ ᱫᱚ ᱡᱚᱡᱚᱢ ᱥᱮᱫ ᱞᱮᱠᱟᱛᱮ ᱪᱟᱞᱟᱣ ᱮᱱᱟ ᱪᱚᱞ ᱥᱮᱫ, ᱟᱨ ᱟᱞᱮ ᱫᱚᱞᱮ ᱥᱚᱡᱷᱮᱭᱮᱱᱟ ᱨᱩᱛᱩᱣᱟ ᱢᱟᱱᱤᱠ ᱪᱚᱠ ᱥᱮᱫ᱾ ᱟᱨ ᱱᱚᱜᱼᱚᱭ ᱨᱮᱞ ᱜᱮᱴ ᱨᱮᱧ ᱞᱟᱭᱤᱱ ᱠᱟᱱᱟ, ᱟᱨ ᱱᱚᱝᱠᱟ ᱛᱮᱜᱮᱧ ᱪᱟᱞᱟᱜᱼᱟ᱾ ᱟᱨ ᱧᱮᱞ ᱧᱮᱞ ᱛᱮᱜᱮ ᱱᱚᱜᱼᱚᱭ ᱦᱟᱸᱜ ᱤᱧ ᱛᱤᱭᱟᱹᱜ ᱫᱟ᱾ ᱯᱨᱟᱭ 1.5-2 ᱜᱷᱚᱱᱴᱟ ᱜᱟᱹᱰᱤ ᱪᱟᱞᱟᱣ ᱠᱟᱛᱮ ᱱᱚᱜᱼᱚᱭ ᱦᱟᱸᱜ ᱤᱧ ᱛᱤᱭᱟᱹᱜ ᱫᱟ᱾ ᱟᱨ ᱦᱮᱡ ᱦᱮᱡ ᱛᱮᱧ ᱟᱹᱭᱩᱵ ᱠᱮᱫ ᱛᱮ ᱴᱷᱤᱠ ᱛᱮᱦᱮᱧ ᱫᱚ ᱵᱟᱹᱧ ᱧᱮᱞ ᱦᱚᱪᱚ ᱫᱟᱲᱮᱭᱟᱜ ᱯᱮᱭᱟ, ᱜᱟᱯᱟ ᱥᱮᱛᱟᱜ ᱦᱟᱸᱜ ᱤᱧ ᱧᱮᱞ ᱦᱚᱪᱚ ᱯᱮᱭᱟ ᱪᱮᱫ ᱞᱮᱠᱟ ᱱᱚᱸᱰᱮ ᱠᱷᱚᱡ ᱠᱚ ᱯᱟᱨᱚᱢᱚᱜᱼᱟ ᱦᱟᱱᱟ ᱟᱲᱮ ᱛᱮ ᱨᱟᱡᱽᱢᱚᱦᱚᱞ᱾ ᱱᱤᱭᱟᱹ ᱫᱚ ᱢᱟᱱᱤᱠ ᱪᱚᱠ ᱜᱷᱟᱴ ᱠᱟᱱᱟ᱾ ᱜᱟᱯᱟ ᱢᱮᱞᱟ ᱞᱟᱹᱜᱤᱫ ᱫᱚᱠᱟᱱ ᱠᱚᱦᱚᱸ ᱚᱱᱠᱟ ᱠᱚ ᱵᱟᱹᱭᱥᱟᱹᱣ ᱫᱟ᱾ ᱟᱨ ᱱᱩᱠᱩ ᱯᱮ ᱧᱮᱞᱮᱫ ᱠᱚᱣᱟ ᱫᱚᱢᱮᱞ ᱫᱚᱢᱮᱞ ᱦᱚᱲ ᱯᱟᱨᱚᱢᱚᱜ ᱞᱟᱹᱜᱤᱫ ᱛᱮ ᱱᱚᱣᱟ ᱞᱚᱧᱪ ᱨᱮᱠᱚ ᱫᱮᱡᱚᱜ ᱠᱟᱱᱟ᱾ ᱟᱨ ᱱᱚᱣᱟ ᱞᱚᱧᱪ ᱨᱮ ᱫᱮᱡᱚᱜ ᱞᱟᱹᱜᱤᱫ ᱛᱮ ᱱᱚᱜᱼᱚ ᱱᱚᱸᱰᱮ ᱯᱮ ᱧᱮᱞ ᱧᱟᱢᱮᱫ ᱠᱟᱱᱟ, ᱱᱚᱸᱰᱮ ᱠᱷᱚᱡ ᱜᱮ ᱴᱤᱠᱤᱴ ᱠᱚ ᱠᱟᱴᱟᱣᱟ, ᱛᱟᱨᱯᱚᱨᱮ ᱠᱚ ᱫᱮᱡᱚᱜᱼᱟ᱾ ᱚᱱᱟ ᱞᱚᱧᱪ ᱦᱚᱸ ᱯᱨᱟᱭ ᱯᱮᱨᱮᱡ ᱦᱮᱡ ᱮᱱᱟ, ᱚᱱᱟᱛᱮ ᱴᱤᱠᱤᱴ ᱠᱟᱣᱩᱱᱴᱟᱨ ᱦᱚᱸᱠᱚ ᱵᱚᱱᱫᱚ ᱟᱠᱟᱫᱼᱟ᱾ ᱮᱱᱦᱚᱸ ᱛᱟᱲᱟᱦᱩᱲᱟᱹ ᱠᱟᱛᱮ ᱢᱤᱫ ᱵᱟᱨ ᱦᱚᱲ ᱫᱚ ᱱᱚᱝᱠᱟ ᱠᱚ ᱫᱟᱹᱲ ᱟᱹᱜᱩᱭᱮᱫᱟ ᱱᱚᱣᱟ ᱞᱚᱧᱪ ᱨᱮ ᱫᱮᱡᱚᱜ ᱞᱟᱹᱜᱤᱫ ᱛᱮ᱾ ᱞᱚᱧᱪ ᱨᱮᱱᱟᱜ ᱥᱚᱢᱚᱭ ᱦᱚᱸ ᱦᱩᱭᱱᱟ, ᱮᱱᱦᱚᱸ ᱠᱤᱪᱷᱩ ᱜᱟᱱ ᱦᱚᱲ ᱫᱚ ᱵᱟᱠᱚ ᱯᱟᱨᱚᱢ ᱫᱟᱲᱮᱭᱟᱫᱟ᱾ ᱛᱤᱦᱤᱧ ᱫᱤᱱ ᱫᱚ ᱮᱴᱟᱜ ᱫᱤᱱ ᱨᱮᱱᱟᱜ ᱛᱩᱞᱚᱱᱟ ᱫᱚ ᱢᱤᱫ ᱨᱚᱠᱚᱢ ᱜᱮ ᱪᱟᱞᱟᱣ ᱦᱤᱡᱩᱜᱼᱟ, ᱯᱮᱨᱮᱡ ᱮᱱᱛᱮ ᱱᱤᱭᱟᱹ ᱫᱚ ᱥᱚᱢᱚᱭ ᱦᱩᱭᱱᱟ᱾